ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭᱟ? ᱟᱥᱚᱜ ᱠᱟᱱᱟ ᱢᱚᱡᱽ ᱜᱮ ᱢᱮᱱᱟᱜ ᱵᱟᱲᱟ ᱯᱮᱭᱟ᱾ ᱥᱟᱹᱜᱩᱱ ᱥᱮᱛᱟᱜ ᱡᱚᱦᱟᱨ᱾ ᱛᱮᱦᱮᱧ ᱫᱚᱞᱤᱧ ᱪᱟᱞᱟᱜ ᱠᱟᱱᱟ ᱟᱹᱰᱤ ᱥᱟᱺᱜᱤᱧ᱾ ᱛᱟᱦᱚᱞᱮ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱛᱚᱵᱮ ᱡᱟᱭ ᱯᱮ ᱵᱩᱡᱷᱟᱹᱣ ᱧᱟᱢᱟ᱾ ᱱᱚᱜᱼᱚᱭ ᱞᱮ ᱪᱟᱞᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱫᱤᱱᱟᱹᱢ ᱦᱤᱞᱳᱜ ᱫᱟᱬᱟᱱ ᱞᱟᱜᱟᱣ ᱞᱤᱧ ᱠᱟᱱᱟ᱾ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱟᱫᱚ ᱯᱮ ᱵᱩᱡᱷᱟᱹᱣ ᱧᱟᱢᱟ ᱵᱚᱞᱮ ᱪᱮᱫ ᱞᱟᱹᱜᱤᱫ ᱞᱤᱧ ᱪᱟᱞᱟᱜ ᱠᱟᱱᱟ᱾ ᱫᱤᱱᱟᱹᱢ ᱦᱤᱞᱳᱜ ᱫᱟᱬᱟᱱ ᱞᱟᱜᱟᱣ ᱞᱤᱧ ᱠᱟᱱᱟ, ᱟᱹᱰᱤ ᱥᱚᱢᱚᱥᱥᱟ ᱦᱩᱭ ᱠᱟᱱᱟ, ᱚᱱᱟ ᱠᱷᱟᱹᱛᱤᱨ ᱛᱮ ᱞᱤᱧ ᱪᱟᱞᱟᱜ ᱠᱟᱱᱟ᱾ ᱱᱚᱜᱼᱚᱭ ᱞᱤᱧ ᱢᱚᱰᱷᱟᱣ ᱠᱟᱱᱟ ᱛᱟᱲᱟᱢ ᱛᱮ᱾ ᱫᱤᱱᱟᱹᱢ ᱦᱤᱞᱳᱜ ᱫᱟᱹᱲ ᱵᱟᱲᱟ ᱞᱟᱜᱟᱣ ᱞᱤᱧ ᱠᱟᱱᱟ᱾ ᱪᱮᱫ ᱮᱢ ᱢᱮᱱᱟᱢ ᱦᱚᱲ ᱦᱚᱯᱚᱱ, ᱦᱟᱱᱟ ᱱᱚᱣᱟ ᱵᱟᱵᱚᱫ ᱢᱚᱡᱽ ᱛᱮ ᱵᱟᱭ ᱡᱚᱢ ᱦᱚᱪᱚᱣᱟᱢᱟᱭ, ᱦᱮᱱ ᱦᱚᱪᱚᱣᱟᱢᱟᱭ, ᱟᱭᱢᱟ ᱠᱤᱪᱷᱩ ᱵᱟᱵᱚᱫ ᱢᱮᱱᱟᱜᱼᱟ ᱦᱚᱲ ᱦᱚᱯᱚᱱᱟᱜ᱾ ᱢᱟᱱᱮ ᱡᱚᱢ ᱫᱟᱠᱟ ᱵᱟᱭ ᱡᱤᱨᱟᱹᱣ ᱦᱚᱪᱚᱣᱟᱢᱟᱭ, ᱵᱚᱞᱮ ᱡᱟᱦᱟᱸ ᱛᱤᱱᱟᱹᱜ ᱮᱢ ᱨᱮᱸᱜᱮᱡ ᱜᱮ ᱨᱮᱦᱚᱸ, ᱡᱟᱦᱟᱸ ᱛᱤᱱᱟᱹᱜ ᱮᱢ ᱨᱮᱸᱜᱮᱡ ᱜᱮ ᱨᱮᱦᱚᱸ ᱵᱚᱞᱮ ᱪᱮᱛᱟᱱ ᱥᱮᱫ ᱫᱚ ᱨᱟᱠᱟᱵᱚᱜ ᱫᱚ ᱵᱟᱭ ᱠᱩᱨᱩᱢᱩᱴᱩᱭᱟᱭ, ᱟᱡ ᱦᱚᱸ ᱵᱟᱭ ᱠᱩᱨᱩᱢᱩᱴᱩᱭᱟ ᱥᱮ ᱦᱚᱲ ᱦᱚᱸ ᱵᱟᱭ ᱠᱩᱨᱩᱢᱩᱴᱩ ᱦᱚᱪᱚ ᱠᱚᱣᱟᱭ᱾ ᱵᱚᱞᱮ ᱞᱟᱛᱟᱨ ᱛᱮᱜᱮ ᱜᱤᱨᱟᱹᱣ ᱢᱮ ᱞᱟᱹᱜᱤᱫ ᱪᱮᱥᱴᱟᱭᱟᱭ᱾ ᱚᱱᱟ ᱠᱷᱟᱹᱛᱤᱨ ᱜᱮᱞᱤᱧ ᱪᱟᱞᱟᱜ ᱠᱟᱱᱟ᱾ ᱵᱚᱞᱮ ᱤᱱᱟᱹᱜ ᱫᱤᱱ ᱠᱷᱚᱱᱟᱜ ᱨᱟᱱ ᱞᱤᱧ ᱡᱚᱢ ᱮᱫᱟ, ᱟᱯᱮ ᱵᱷᱤᱰᱤᱭᱳ ᱯᱮ ᱧᱮᱞᱮᱫ ᱠᱟᱱ ᱜᱮᱭᱟ, ᱵᱷᱤᱰᱤᱭᱳ ᱯᱮ ᱧᱮᱞ ᱮᱫᱟ᱾ ᱮᱱᱦᱤᱞᱳᱜ ᱜᱮ 8000 ᱴᱟᱠᱟ ᱨᱮᱱᱟᱜ ᱨᱟᱱ ᱞᱤᱧ ᱟᱹᱜᱩ ᱠᱮᱫᱟ᱾ ᱟᱨ ᱦᱚᱸᱜᱼᱚᱭ ᱛᱮᱦᱮᱧ ᱞᱤᱧ ᱪᱟᱞᱟᱜ ᱠᱟᱱᱟ ᱰᱟᱠᱛᱚᱨ ᱴᱷᱮᱡ᱾ ᱛᱮᱦᱮᱧ ᱵᱟᱝ ᱛᱤᱱᱟᱹᱜ ᱴᱟᱠᱟ ᱵᱤᱞᱮ ᱵᱮᱱᱟᱣ ᱛᱟᱹᱞᱤᱧᱟᱭ, ᱵᱟᱹᱧ ᱞᱟᱹᱭ ᱫᱟᱲᱮᱭᱟᱜ ᱠᱟᱱᱟ᱾ ᱟᱨ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ ᱵᱷᱤᱰᱤᱭᱳ᱾ ᱟᱯᱮ ᱴᱷᱮᱱ ᱠᱷᱚᱱᱟᱜ ᱜᱚᱲᱚ ᱞᱤᱧ ᱠᱷᱚᱡᱚᱜ ᱠᱟᱱᱟ᱾ ᱚᱸᱰᱮ ᱯᱮ ᱧᱮᱞ ᱫᱟᱲᱮᱭᱟᱞᱤᱧ ᱠᱟᱱᱟ, ᱛᱟᱲᱟᱢ ᱛᱮ ᱞᱤᱧ ᱪᱟᱞᱟᱜ ᱠᱟᱱᱟ᱾ ᱚᱲᱟᱜ ᱨᱮ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ, ᱚᱱᱟᱛᱮ ᱱᱚᱣᱟ ᱰᱟᱦᱟᱨ ᱥᱮᱫ ᱨᱮ ᱩᱰᱩᱝ ᱠᱟᱛᱮᱧ ᱵᱮᱱᱟᱣ ᱮᱫᱟ᱾ ᱦᱚᱲ ᱠᱚ ᱞᱟᱸᱫᱟᱭᱮᱫᱟ ᱥᱮ ᱵᱷᱤᱰᱤᱭᱳ ᱵᱮᱱᱟᱣ ᱛᱮ, ᱵᱷᱤᱰᱤᱭᱳ ᱵᱮᱱᱟᱣ ᱛᱮ᱾ ᱟᱫᱚ ᱚᱱᱟᱛᱮ ᱱᱚᱛᱮ ᱰᱟᱦᱟᱨ ᱥᱮᱫ ᱨᱮ ᱩᱰᱩᱝ ᱠᱟᱛᱮ ᱜᱮ ᱵᱷᱤᱰᱤᱭᱳᱧ ᱵᱮᱱᱟᱣ ᱮᱫᱟ᱾ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱵᱟᱰᱟᱭ ᱜᱮᱭᱟᱢ ᱥᱮ, ᱞᱟᱦᱟᱨᱮ ᱵᱷᱤᱰᱤᱭᱳ ᱵᱟᱢ ᱥᱟᱠᱥᱮᱥᱯᱷᱩᱞ ᱞᱮᱱᱠᱷᱟᱡ ᱦᱚᱲ ᱠᱚ ᱞᱟᱸᱫᱟᱭ ᱜᱮᱭᱟ᱾ ᱤᱭᱟᱹ ᱠᱷᱚᱱᱟᱜ ᱵᱟᱢ ᱩᱫᱩᱜ ᱟᱠᱚ ᱠᱷᱟᱡ ᱫᱚᱠᱚ ᱦᱚᱲ ᱫᱚᱠᱚ ᱞᱟᱸᱫᱟᱭ ᱜᱮᱭᱟ᱾ ᱚᱱᱟ ᱤᱭᱟᱹᱛᱮ ᱚᱲᱟᱜ ᱨᱮᱫᱚ, ᱚᱲᱟᱜ ᱠᱷᱚᱱᱟᱜ ᱞᱮ ᱩᱰᱩᱠ ᱮᱱᱟ, ᱟᱫᱚ ᱵᱷᱤᱰᱤᱭᱳ ᱵᱟᱹᱧ ᱵᱮᱱᱟᱣ ᱫᱟᱲᱮᱭᱟᱫᱟ᱾ ᱰᱟᱦᱟᱨ ᱨᱮ ᱦᱮᱡ ᱠᱟᱛᱮ ᱵᱷᱤᱰᱤᱭᱳᱧ ᱵᱮᱱᱟᱣ ᱮᱫᱟ᱾ ᱢᱟ ᱛᱟᱦᱚᱞᱮ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱱᱟᱣᱟ ᱜᱮᱯᱮ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱱᱟᱣᱟ ᱱᱟᱣᱟ ᱟᱯᱰᱮᱴ ᱵᱷᱤᱰᱤᱭᱳᱧ ᱟᱹᱜᱩᱭ ᱛᱟᱵᱚᱱᱟ᱾ ᱪᱟᱞᱟᱣ ᱞᱮᱱ ᱜᱮᱞᱤᱧ, ᱛᱮᱦᱮᱧ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱟᱨᱦᱚᱸ ᱞᱤᱧ ᱞᱟᱹᱭ ᱟᱯᱮᱭᱟ ᱦᱟᱸᱜ, ᱵᱚᱞᱮ ᱪᱮᱫ ᱮ ᱢᱮᱱᱫᱟᱭ, ᱪᱮᱫ ᱮ ᱢᱮᱱᱫᱟᱭ ᱰᱟᱠᱛᱟᱨ, ᱪᱮᱫ ᱞᱮᱠᱟ ᱦᱩᱭᱩᱜᱼᱟ ᱥᱮ ᱵᱟᱝ ᱦᱩᱭᱩᱜᱼᱟ᱾ ᱫᱮᱞᱟ ᱛᱟᱦᱚᱞᱮ, ᱱᱚᱜᱼᱚᱭ ᱞᱤᱧ ᱢᱚᱰᱷᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱛᱮᱦᱮᱧ ᱫᱚ ᱥᱤᱛᱩᱝ ᱠᱟᱱᱟ ᱟᱹᱰᱤ ᱠᱟᱡᱟᱠ, ᱟᱹᱰᱤ ᱠᱟᱡᱟᱠ ᱮ ᱥᱤᱛᱩᱝ ᱫᱟ ᱮᱠᱫᱚᱢ᱾ ᱢᱤᱫᱴᱮᱡ ᱴᱳᱴᱳ ᱯᱟᱨᱚᱢ ᱮᱱᱟ ᱦᱟᱱᱮ, ᱟᱨ ᱴᱳᱴᱳ ᱞᱤᱧ ᱧᱟᱢ ᱮᱫᱟ ᱥᱮ ᱵᱟᱹᱞᱤᱧ ᱧᱟᱢ ᱮᱫᱟ᱾ ᱟᱪᱪᱷᱟ, ᱞᱤᱧ ᱪᱟᱞᱟᱣ ᱞᱮᱱ ᱜᱮ᱾ ᱦᱟᱱᱮ ᱵᱟᱨᱭᱟ ᱴᱳᱴᱳ ᱯᱟᱨᱚᱢ ᱮᱱᱟ ᱦᱟᱱᱮ ᱦᱟᱱᱛᱮ, ᱯᱮ ᱧᱮᱞ ᱫᱟᱲᱮᱭᱟᱜ ᱠᱟᱱᱟ᱾ ᱫᱮᱞᱟ ᱛᱟᱦᱚᱞᱮᱧ ᱪᱟᱞᱟᱣ ᱞᱮᱱ ᱜᱮ ᱦᱟᱱᱟ ᱪᱳᱠ ᱨᱮ᱾ ᱚᱱᱟ ᱵᱷᱤᱠᱱᱟ ᱞᱮ ᱛᱤᱭᱳᱜ ᱠᱮᱫᱟ, ᱱᱤᱛ ᱦᱚᱸ ᱴᱳᱴᱳ ᱵᱟᱝ ᱧᱮᱞᱚᱜ ᱠᱟᱱᱟ᱾ ᱥᱤᱛᱩᱝ ᱠᱟᱱᱟ ᱟᱹᱰᱤ ᱠᱟᱡᱟᱠ᱾ ᱴᱳᱴᱳ ᱪᱟᱞᱟᱜ ᱠᱟᱱᱟ, ᱪᱟᱞᱟᱣ ᱮᱱᱟ ᱮᱱᱟᱱᱚᱜ ᱵᱟᱨᱭᱟ, ᱯᱟᱹᱥᱩᱲ ᱱᱟᱞᱮ᱾ ᱧᱮᱞ ᱫᱟᱞᱮ, ᱱᱚᱸᱰᱮ ᱞᱮ ᱚᱯᱮᱠᱠᱷᱟᱭᱮᱫᱟ ᱦᱟᱱᱟ ᱢᱳᱲ ᱨᱮ, ᱦᱟᱱᱟ ᱢᱳᱲ ᱴᱷᱮᱡ᱾ ᱟᱪᱪᱷᱟ ᱞᱮ ᱧᱟᱢ ᱮᱫᱟ ᱥᱮ ᱵᱟᱞᱮ ᱧᱟᱢ ᱮᱫᱟ ᱴᱳᱴᱳ, ᱛᱤᱸᱜᱩ ᱞᱮᱱ ᱜᱮ᱾ ᱫᱤᱱᱟᱹᱢ ᱦᱤᱞᱳᱜ ᱥᱚᱢᱚᱥᱥᱟ, ᱛᱤᱱᱟᱹᱜ ᱦᱚᱲ, ᱛᱤᱱᱟᱹᱜ ᱨᱮᱸᱜᱮᱡ ᱟᱢ ᱵᱚᱞᱮ, ᱤᱱᱟᱹᱜ ᱜᱮ ᱦᱚᱲᱟᱜ ᱱᱚᱡᱚᱨ ᱢᱮᱱᱟᱜᱼᱟ᱾ ᱦᱟᱱᱟ ᱛᱮ ᱵᱟᱝ ᱱᱚᱣᱟ ᱛᱮ, ᱦᱟᱱᱟ ᱛᱮ ᱵᱟᱝ ᱱᱚᱣᱟ ᱛᱮ, ᱮᱠᱫᱚᱢ ᱪᱮᱫ ᱦᱚᱸ, ᱮᱠ ᱢᱟ ᱪᱮᱫ ᱦᱚᱸ ᱵᱟᱹᱱᱩᱜ ᱛᱟᱞᱮᱭᱟ, ᱡᱩᱢᱤ ᱡᱟᱭᱜᱟ ᱪᱮᱫ ᱦᱚᱸ ᱵᱟᱹᱱᱩᱜ ᱛᱟᱞᱮᱭᱟ, ᱮᱠᱫᱚᱢ ᱦᱚᱲᱟᱜ ᱱᱚᱡᱚᱨ ᱛᱮ ᱯᱮᱨᱮᱡ ᱟᱠᱟᱱᱟ ᱮᱠᱫᱚᱢ᱾ ᱡᱚᱢ ᱞᱟᱹᱜᱤᱫ ᱛᱮ ᱢᱩᱥᱠᱤᱞ, ᱤᱱᱟᱹ ᱛᱮᱜᱮ ᱦᱚᱲᱟᱜ ᱱᱚᱡᱚᱨ ᱛᱮ ᱯᱮᱨᱮᱡ ᱟᱠᱟᱱ ᱛᱟᱠᱚᱣᱟ᱾ ᱱᱚᱸᱰᱮ ᱞᱮ ᱛᱤᱸᱜᱩ ᱵᱟᱲᱟᱣ ᱠᱟᱱᱟ᱾ ᱫᱤᱱᱟᱹᱢ ᱦᱤᱞᱳᱜ ᱪᱟᱞᱟᱜ ᱞᱟᱜᱟᱣ ᱟᱞᱮ ᱠᱟᱱᱟ, ᱪᱮᱫ ᱯᱮ ᱢᱮᱱᱟ? ᱟᱯᱮ ᱴᱷᱮᱱ ᱠᱷᱚᱱᱟᱜ ᱱᱤᱭᱟᱹ ᱜᱮᱞᱮ ᱱᱮᱦᱚᱨᱚᱜ ᱠᱟᱱᱟ, ᱜᱚᱲᱚ ᱮᱢᱚᱜ ᱯᱮ, ᱥᱟᱯᱳᱨᱴ ᱮᱢᱚᱜ ᱯᱮ, ᱥᱟᱵᱥᱠᱨᱟᱭᱤᱵ ᱯᱮ, ᱞᱟᱭᱤᱠ ᱯᱮ, ᱠᱚᱢᱮᱱᱴ ᱯᱮ, ᱥᱮᱭᱟᱨ ᱯᱳᱥᱴ ᱛᱟᱵᱚᱱ ᱯᱮ ᱵᱷᱤᱰᱤᱭᱳ, ᱡᱟᱫᱟ ᱥᱮ ᱡᱟᱫᱟ ᱥᱮᱭᱟᱨ ᱯᱳᱥᱴ ᱛᱟᱵᱚᱱ ᱯᱮ᱾ ᱱᱤᱭᱟᱹ ᱜᱮ ᱟᱯᱮ ᱴᱷᱮᱱ ᱱᱮᱦᱚᱨ ᱛᱟᱦᱮᱱ ᱠᱟᱱᱟ᱾ ᱧᱮᱞ ᱫᱟ ᱴᱳᱴᱳ ᱦᱤᱡᱩᱜ ᱠᱟᱱᱟ ᱥᱮ ᱵᱟᱝ ᱦᱤᱡᱩᱜ ᱠᱟᱱᱟ᱾ ᱚᱸᱰᱮ ᱞᱮ ᱫᱩᱲᱩᱵ ᱠᱟᱱᱟ, ᱛᱤᱸᱜᱩ ᱠᱟᱱᱟᱞᱮ᱾ ᱱᱚᱜᱼᱚᱭ ᱦᱟᱱᱛᱮ ᱠᱷᱚᱱᱟᱜ ᱢᱤᱫᱴᱮᱡ ᱴᱳᱴᱳ ᱦᱤᱡᱩᱜ ᱠᱟᱱᱟ ᱥᱮ ᱪᱤᱠᱟᱹᱜ ᱠᱟᱱᱟ ᱦᱟᱸᱜ, ᱧᱮᱞ ᱠᱟᱜ ᱞᱮᱜᱮ ᱵᱚᱱ᱾ ᱦᱤᱡᱩᱜ ᱠᱟᱱᱟ ᱥᱮ ᱪᱤᱠᱟᱹᱜ ᱠᱟᱱᱟ? ᱥᱟᱰᱮ ᱠᱟᱱᱟ, ᱴᱳᱴᱳ ᱥᱮ ᱵᱟᱭᱤᱠ ᱠᱟᱱᱟ? ᱵᱟᱭᱤᱠ ᱠᱟᱱᱟ, ᱴᱳᱴᱳ ᱫᱚ ᱵᱟᱝ ᱠᱟᱱᱟ, ᱵᱟᱭᱤᱠ ᱠᱟᱱᱟ᱾ ᱟᱨ ᱥᱤᱛᱩᱝ ᱠᱟᱱᱟ ᱟᱹᱰᱤ ᱠᱟᱡᱟᱠ᱾ 20 ᱴᱟᱠᱟ, 30 ᱴᱟᱠᱟ ᱵᱷᱟᱲᱟ ᱪᱟᱞᱟᱜ ᱞᱟᱜᱟᱣ ᱞᱮᱭᱟ᱾ 50 ᱴᱟᱠᱟ᱾ 50 ᱴᱟᱠᱟ ᱵᱷᱟᱲᱟ ᱪᱟᱞᱟᱜ ᱞᱟᱜᱟᱣ ᱞᱮᱭᱟ᱾ 50 ᱟᱨ ᱦᱟᱱᱛᱮ᱾ ᱟᱢ ᱫᱚ 100 ᱴᱟᱠᱟ ᱵᱷᱟᱲᱟ ᱢᱤᱫ ᱦᱚᱲᱟᱜ ᱜᱮ ᱞᱟᱜᱟᱜᱼᱟ᱾ ᱱᱚᱜᱼᱚᱭ ᱞᱮ ᱛᱤᱭᱳᱜ ᱠᱮᱫᱟ ᱤᱥᱞᱟᱢᱯᱩᱨ᱾ ᱛᱚᱞᱮ ᱪᱟᱞᱟᱜ ᱠᱟᱱᱟ ᱞᱟᱦᱟ ᱥᱮᱫ᱾ ᱪᱮᱫ ᱦᱩᱭᱩᱜ ᱠᱟᱱᱟ ᱧᱮᱞ ᱠᱟᱜ ᱞᱮᱜᱮ ᱞᱮ᱾ ᱱᱚᱜᱼᱚᱭ ᱞᱮ ᱛᱟᱲᱟᱢ ᱤᱫᱤᱭᱮᱫᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱮᱦᱚᱵ ᱠᱷᱚᱱᱟᱜ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ, ᱛᱚᱵᱮ ᱜᱮ ᱵᱩᱡᱷᱟᱹᱣ ᱧᱟᱢ ᱯᱮ᱾ ᱱᱚᱜᱼᱚᱭ ᱞᱮ ᱢᱚᱦᱰᱟᱣ ᱠᱟᱱᱟ᱾ ᱛᱟᱲᱟᱢ ᱛᱟᱲᱟᱢ ᱛᱮ, ᱛᱟᱲᱟᱢ ᱛᱟᱲᱟᱢ ᱛᱮ ᱮᱠᱫᱚᱢ ᱛᱟᱲᱟ ᱛᱟᱲᱟ ᱵᱚᱱ ᱪᱟᱞᱟᱣ ᱞᱮᱱ ᱜᱮ᱾ ᱱᱚᱜᱼᱚᱭ ᱞᱮ ᱪᱟᱞᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱴᱳᱴᱳ ᱨᱮᱞᱮ ᱫᱮᱡ ᱮᱱᱟ ᱜᱟᱛᱮ ᱠᱚ, ᱧᱮᱞ ᱫᱟᱲᱮᱭᱟᱜ ᱠᱟᱱᱟ ᱯᱮ᱾ ᱱᱤᱛᱚᱜ ᱞᱮ ᱪᱟᱞᱟᱜ ᱞᱟᱹᱜᱤᱫ ᱱᱚᱜᱼᱚᱭ ᱪᱚᱯᱨᱟ ᱨᱮᱱᱟᱜ ᱱᱟᱡᱟᱨᱟ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱯᱮ ᱧᱮᱞ ᱮᱫᱟ, ᱱᱚᱜᱼᱚᱭ ᱴᱳᱴᱳ, ᱱᱚᱰᱮ ᱞᱮ ᱫᱮᱡ ᱠᱟᱱᱟ᱾ ᱱᱟᱛᱮ ᱞᱮ ᱪᱟᱞᱟᱜᱼᱟ᱾ ᱚᱱᱟ ᱠᱚᱨᱮ ᱫᱚᱠᱟᱱ, ᱱᱚᱜᱼᱚ ᱚᱸᱰᱮ ᱠᱤᱱ ᱫᱩᱲᱩᱵ ᱠᱟᱱᱟ, ᱚᱸᱰᱮ ᱠᱤᱱ ᱡᱚᱢ ᱮᱫᱟ ᱞᱟᱹᱰᱩ ᱠᱚ᱾ ᱪᱮᱫ ᱠᱤᱱ ᱠᱤᱨᱤᱧ ᱠᱟᱫᱟ ᱠᱤᱱ ᱡᱚᱢ ᱮᱫᱟ᱾ ᱦᱳᱭ, ᱦᱟᱸᱰᱮ ᱤᱭᱟᱹ, ᱪᱤᱞᱤ ᱠᱚ ᱢᱮᱛᱟᱭᱟ, ᱧᱩᱛᱩᱢ ᱫᱚ ᱵᱟᱹᱧ ᱵᱟᱲᱟᱭᱟ᱾ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱯᱳᱥᱴ ᱛᱟᱵᱚᱱ ᱯᱮ, ᱟᱨ ᱜᱚᱲᱚ ᱥᱚᱯᱚᱦᱚᱫ ᱮᱢᱚᱜ ᱛᱟᱵᱚᱱ ᱯᱮ᱾ ᱩᱫᱩᱜ ᱟᱯᱮᱭᱟᱹᱧ ᱦᱟᱸᱜ ᱦᱟᱸᱰᱮ ᱦᱚᱸ ᱪᱮᱫ ᱞᱮᱠᱟᱱ ᱰᱟᱠᱛᱚᱨ ᱴᱷᱮᱱ ᱤᱧ ᱪᱟᱞᱟᱜ ᱠᱟᱱᱟ, ᱚᱸᱰᱮ ᱦᱚᱸᱧ ᱧᱮᱞ ᱦᱚᱪᱚ ᱯᱮᱭᱟ ᱦᱟᱸᱜ, ᱧᱮᱞ ᱦᱚᱪᱚ ᱯᱮᱭᱟᱹᱧ ᱦᱟᱸᱜ ᱚᱸᱰᱮ ᱦᱚᱸ ᱪᱮᱫ ᱞᱮᱠᱟᱱ ᱰᱟᱠᱛᱚᱨ ᱴᱷᱮᱱ ᱞᱤᱧ ᱪᱟᱞᱟᱜ ᱠᱟᱱᱟ ᱟᱨ ᱪᱮᱫ ᱞᱮᱠᱟᱱ ᱰᱟᱠᱛᱚᱨ ᱠᱚᱣᱟᱜ ᱵᱟᱭ ᱠᱟᱹᱢᱤᱭᱮᱫᱟᱭ, ᱚᱱᱟ ᱩᱫᱩᱜ ᱟᱯᱮᱭᱟ ᱦᱟᱸᱜ᱾ ᱮᱦᱚᱵ ᱠᱷᱚᱱ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ᱾ ᱢᱟ ᱛᱟᱦᱚᱞᱮ ᱵᱚᱱ ᱪᱟᱞᱟᱣ ᱞᱮᱱ ᱜᱮ᱾ ᱪᱟᱞᱟᱣ ᱞᱮᱱ ᱜᱮ, ᱟᱨᱦᱚᱸᱧ ᱩᱫᱩᱜ ᱟᱯᱮᱭᱟ ᱦᱟᱸᱜ ᱪᱮᱫ ᱠᱚᱧ ᱩᱫᱩᱜ ᱟᱯᱮᱭᱟᱧ᱾ ᱢᱩᱪᱟᱹᱫ ᱫᱷᱟᱹᱨᱤᱡ ᱧᱮᱞ ᱯᱮ, ᱟᱨᱦᱚᱸ ᱢᱟᱡᱟᱫᱟᱨ ᱦᱩᱭᱩᱜᱼᱟ ᱛᱮᱦᱮᱧᱟᱜ ᱵᱷᱤᱰᱤᱭᱳ ᱨᱮ, ᱤᱱᱴᱟᱨᱮᱥᱴᱤᱝ ᱦᱩᱭᱩᱜᱼᱟ᱾ ᱪᱟᱞᱟᱣ ᱵᱚᱱ ᱛᱟᱦᱚᱞᱮ, ᱪᱟᱞᱟᱣ ᱞᱮᱱ ᱜᱮᱵᱚᱱ, ᱚᱸᱰᱮ ᱞᱤᱧ ᱫᱩᱲᱩᱵ ᱠᱟᱱᱟ᱾ ᱵᱟᱹᱵᱩ ᱫᱚ ᱱᱚᱰᱮ ᱜᱮ ᱛᱟᱦᱮᱱ ᱠᱟᱱᱟ, ᱟᱡ ᱵᱟᱵᱟ ᱛᱟᱠᱚ ᱦᱟᱸᱰᱮ, ᱟᱡ ᱜᱚ ᱛᱟᱠᱚ ᱫᱚ ᱦᱟᱸᱰᱮ᱾ ᱤᱧ ᱫᱚ ᱱᱚᱰᱮ ᱜᱮ ᱢᱮᱱᱟᱜ᱾ ᱞᱚᱞᱚ ᱜᱮᱭᱟ᱾ ᱱᱚᱜᱼᱚᱭ ᱞᱤᱧ ᱥᱮᱴᱮᱨ ᱮᱱᱟ, ᱚᱸᱰᱮ ᱞᱤᱧ ᱫᱩᱲᱩᱵ ᱵᱟᱲᱟ ᱟᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱨᱩᱣᱟᱹ ᱨᱩᱣᱟᱹ ᱛᱮ ᱪᱮᱫ ᱞᱮᱠᱟ ᱪᱟᱵᱟᱣ ᱠᱟᱱᱟ, ᱱᱚᱜᱼᱚᱭ ᱯᱮ ᱧᱮᱞ ᱠᱟᱱᱟ, ᱮᱱᱦᱚᱸ ᱵᱟᱝ ᱪᱟᱵᱟᱜ ᱠᱟᱱᱟ᱾ ᱱᱚᱜᱼᱚᱭ ᱧᱮᱞ ᱯᱮ᱾ ᱢᱟ ᱛᱟᱦᱚᱞᱮ ᱛᱮᱦᱮᱧᱟᱜ ᱵᱞᱚᱜ ᱫᱚ ᱱᱚᱸᱰᱮ ᱜᱮᱧ ᱢᱩᱪᱟᱹᱫ ᱮᱫ ᱛᱟᱵᱚᱱᱟ᱾ ᱧᱟᱯᱟᱢ ᱟᱵᱚᱱ ᱱᱮᱠᱥᱴ ᱵᱞᱚᱜ ᱨᱮ, ᱩᱫᱩᱜ ᱟᱯᱮᱭᱟᱹᱧ ᱦᱟᱸᱜ᱾ ᱢᱟ ᱛᱟᱦᱚᱞᱮ ᱥᱟᱱᱟᱢ ᱠᱚ ᱡᱚᱦᱟᱨ᱾ ᱵᱟᱵᱟ᱾